ᱜᱩᱰ ᱢᱚᱨᱱᱤᱝ ᱜᱟᱭᱤᱥ, ᱥᱟᱱᱟᱢ ᱠᱚ ᱥᱟᱹᱜᱩᱱ ᱥᱮᱛᱟᱜ᱾ ᱟᱨ ᱢᱤᱫᱴᱮᱱ ᱢᱤᱱᱤ ᱵᱞᱚᱜ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩ ᱠᱟᱹᱱᱟᱹᱧ, ᱪᱮᱫ ᱞᱮᱠᱟ ᱢᱮᱱᱟᱜ ᱯᱮ ᱥᱟᱱᱟᱢ ᱠᱚ ᱞᱟᱹᱭ ᱛᱟᱵᱚᱱ ᱯᱮ᱾ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱱᱤᱛᱚᱜ ᱤᱧ ᱪᱟᱞᱟᱜ ᱠᱟᱱᱟ, ᱢᱟᱱᱮ, ᱢᱤᱫᱴᱮᱱ ᱡᱟᱭᱜᱟ ᱛᱮ, ᱚᱸᱰᱮ ᱠᱷᱚᱱ ᱱᱟᱦᱟᱜ ᱵᱟᱥ ᱛᱮ ᱪᱟᱞᱟᱣ ᱦᱩᱭᱩᱜᱼᱟ᱾ ᱛᱚ ᱫᱮᱠᱷᱟᱣ ᱟᱯᱮᱭᱟᱹᱧ, ᱠᱚᱱᱴᱤᱱᱤᱭᱩ ᱛᱟᱦᱮᱱ ᱯᱮ᱾ ᱱᱚᱣᱟ ᱫᱚ ᱪᱷᱟᱹᱛᱤᱱ ᱛᱚᱞᱟ ᱠᱟᱱᱟ ᱱᱟᱦᱟᱜ, ᱟᱨ ᱤᱧ ᱥᱟᱢᱟᱝ ᱨᱮ ᱢᱤᱭᱩᱡᱤᱭᱟᱢ ᱢᱮᱱᱟᱜᱼᱟ᱾ ᱚᱸᱰᱮ ᱛᱚᱨᱟ ᱱᱚᱜᱼᱚᱭ ᱛᱟᱞᱮ ᱠᱮᱢᱯᱟᱥ᱾ ᱯᱷᱟᱭᱱᱟᱞᱤ ᱚᱱᱟ ᱰᱮᱥᱴᱤᱱᱮᱥᱚᱱ ᱤᱧ ᱥᱮᱴᱮᱨᱮᱱᱟ, ᱢᱟᱱᱮ ᱡᱟᱦᱟᱸ ᱴᱷᱮᱱ ᱠᱷᱚᱱ ᱵᱟᱥ ᱞᱮ ᱟᱲᱟᱜ ᱞᱟᱹᱜᱤᱫ᱾ ᱛᱚ ᱟᱞᱮ ᱫᱚ ᱵᱟᱨᱭᱟ ᱵᱟᱥ ᱞᱮ ᱵᱩᱠ ᱞᱮᱫ ᱛᱟᱦᱮᱱᱟ᱾ ᱛᱚ ᱜᱤᱫᱽᱨᱟᱹ ᱠᱚᱞᱮ ᱛᱟᱺᱜᱤ ᱠᱟᱜ ᱠᱚᱣᱟᱞᱮ, ᱛᱤᱱᱟᱹᱜ ᱜᱟᱱ ᱵᱟᱠᱚ ᱦᱮᱡ ᱟᱠᱟᱱᱟ ᱚᱱᱟ ᱠᱷᱟᱹᱛᱤᱨ᱾ ᱟᱨ ᱵᱟᱫ ᱵᱟᱹᱠᱤ ᱫᱚᱠᱚ ᱦᱮᱡ ᱪᱟᱵᱟ ᱟᱠᱟᱱᱟ᱾ ᱛᱚ ᱟᱞᱮ ᱡᱟᱦᱟᱸ ᱡᱟᱭᱜᱟ ᱞᱮ ᱪᱟᱞᱟᱜ ᱠᱟᱱᱟ, ᱛᱚ ᱚᱱᱟ ᱦᱚᱨ ᱨᱮᱜᱮ ᱢᱤᱫᱴᱮᱱ ᱟᱱᱰᱟᱨᱜᱨᱟᱣᱩᱱᱰ ᱦᱚᱨ ᱛᱟᱦᱮᱸ ᱠᱟᱱᱟ᱾ ᱟᱨ ᱦᱚᱨ ᱦᱚᱸ ᱠᱟᱹᱴᱤᱡ ᱦᱩᱰᱤᱧ ᱜᱮ ᱛᱟᱦᱮᱸ ᱠᱟᱱᱟ, ᱛᱚ ᱚᱱᱟᱛᱮ ᱠᱟᱹᱴᱤᱡ ᱥᱟᱵᱫᱷᱟᱱ ᱛᱮ ᱜᱟᱹᱰᱤ ᱯᱟᱨᱚᱢ ᱦᱩᱭᱩᱜ ᱠᱟᱱ ᱛᱟᱦᱮᱱᱟ᱾ ᱛᱚ ᱚᱱᱟ ᱪᱤᱠᱟᱹ, ᱟᱨ ᱧᱮᱞ ᱫᱟᱲᱮᱭᱟᱜ ᱠᱟᱱᱟ ᱯᱮ ᱵᱷᱤᱰᱤᱭᱳ ᱨᱮ, ᱟᱨ ᱢᱟᱲᱟᱝ ᱥᱮᱱ ᱵᱷᱤᱰᱤᱭᱳ ᱧᱮᱞ ᱛᱟᱵᱚᱱ ᱯᱮ ᱞᱟᱦᱟ ᱥᱮᱱ᱾ ᱱᱚᱜᱼᱚᱭ ᱛᱮᱞᱮ ᱥᱮᱴᱮᱨ ᱡᱟᱣᱨᱟᱭᱮᱫᱼᱟ ᱞᱮ, ᱟᱞᱮ ᱫᱚᱞᱮ ᱦᱮᱡ ᱟᱠᱟᱱᱟ ᱵᱚᱠᱨᱮᱥᱚᱨ ᱰᱮᱢ᱾ ᱛᱚ ᱱᱚᱣᱟ ᱫᱚ ᱵᱤᱨᱵᱷᱩᱢ ᱰᱤᱥᱴᱨᱤᱠᱴ ᱨᱮ ᱯᱟᱲᱟᱜ ᱠᱟᱱᱟ᱾ ᱟᱞᱮ ᱫᱚ ᱱᱚᱜᱼᱚᱭ ᱞᱮ ᱥᱮᱴᱮᱨ ᱠᱟᱱᱟᱞᱮ ᱱᱚᱰᱮ᱾ ᱟᱨ ᱱᱚᱰᱮ ᱯᱨᱚᱫᱤᱯ ᱩᱱᱤ ᱯᱷᱳᱱᱮᱫ ᱛᱟᱦᱮᱱᱟ ᱢᱤᱫᱴᱮᱡ ᱵᱟᱹᱵᱩ ᱜᱤᱫᱽᱨᱟᱹ ᱥᱟᱹᱜᱩᱱ ᱥᱟᱶ, ᱟᱨ ᱩᱱᱤ ᱴᱨᱟᱭᱯᱚᱰ ᱥᱟᱵ ᱠᱟᱛᱮ ᱯᱷᱳᱱᱮᱫ ᱛᱟᱦᱮᱱᱟᱭ᱾ ᱛᱚ ᱴᱷᱤᱠ ᱜᱮᱭᱟ, ᱩᱱᱤᱭᱟᱜ ᱯᱷᱟᱱᱤ ᱜᱮ ᱟᱯᱮ ᱠᱚ ᱥᱟᱞᱟᱜ ᱤᱧ ᱥᱮᱭᱟᱨ ᱠᱮᱫᱟ᱾ ᱟᱨ ᱩᱱᱤᱭᱟᱜ ᱪᱮᱱᱮᱞ ᱢᱮᱱᱟᱜᱼᱟ ᱵᱞᱚᱜᱟᱨ ᱯᱨᱚᱫᱤᱯ ᱧᱩᱛᱩᱢ ᱛᱮ, ᱰᱤᱥᱠᱨᱤᱯᱥᱚᱱ ᱨᱮ ᱱᱟᱦᱟᱜ ᱤᱧ ᱮᱢ ᱠᱟᱜᱼᱟ, ᱥᱟᱵᱥᱠᱨᱟᱭᱤᱵ ᱛᱟᱵᱚᱱ ᱯᱮ ᱱᱟᱦᱟᱜ᱾ ᱟᱨ ᱞᱟᱭᱤᱠ ᱥᱮᱭᱟᱨ ᱛᱟᱦᱮᱱ ᱜᱮᱭᱟ ᱚᱱᱟ ᱢᱟ᱾ ᱟᱨ ᱱᱚᱰᱮ ᱡᱚᱢ, ᱢᱟᱱᱮ ᱡᱟᱦᱟᱸᱭ ᱠᱚ ᱵᱮᱱᱟᱣᱟ ᱮᱱᱛᱮᱫ ᱫᱟᱠᱟ ᱩᱛᱩ ᱪᱚᱸᱫᱟ ᱠᱚ, ᱩᱱᱠᱩ ᱞᱮ ᱟᱹᱜᱩ ᱞᱮᱫ ᱠᱚᱣᱟ ᱱᱚᱰᱮ, ᱩᱱᱠᱩ ᱟᱠᱚᱣᱟᱜ ᱠᱟᱹᱢᱤ ᱨᱮᱠᱚ ᱞᱟᱜᱟᱣ ᱠᱟᱱᱟ᱾ ᱟᱨ ᱟᱞᱮ ᱦᱚᱸ ᱠᱟᱹᱴᱤᱡ ᱨᱮᱸᱜᱮᱡ ᱞᱮᱫ ᱞᱮᱭᱟ, ᱛᱚ ᱟᱞᱮ ᱫᱚ ᱠᱟᱹᱴᱤᱡ ᱚᱸᱰᱮ ᱚᱱᱟ ᱯᱟᱯᱲᱤ ᱞᱮ ᱡᱚᱢᱮᱫ ᱛᱟᱦᱮᱱᱟ᱾ ᱯᱟᱯᱲᱤ ᱥᱮ ᱪᱮᱫ ᱠᱚ ᱞᱟᱹᱭᱟ, ᱡᱟᱭᱦᱳᱠ, ᱱᱚᱞᱤ ᱠᱚ ᱞᱟᱹᱭᱟ᱾ ᱨᱟᱹᱥᱠᱟᱹ, ᱨᱟᱹᱥᱠᱟᱹ ᱵᱮᱨᱮᱞ ᱵᱮᱨᱮᱞ᱾ तुमको खिलाएगा, ᱤᱧ ᱵᱟᱝ ᱡᱚᱢ ᱠᱟᱛᱮ तुमको दिएगा, ᱤᱧ ᱡᱚᱢ ᱠᱟᱛᱮ तुमको दिएगा। ᱥᱤᱵᱤᱞ ᱰᱟᱝᱨᱟ, ᱠᱩᱭᱞᱟᱹ ᱯᱟᱞᱮ ᱰᱟᱝᱨᱟ ᱡᱤᱞᱤ ᱠᱷᱟᱞᱟ ᱠᱷᱟᱞᱟ᱾ ᱱᱚᱰᱮ ᱠᱷᱟᱹᱡᱟᱹᱲᱤ ᱠᱤᱱ ᱦᱟᱹᱴᱤᱧ ᱠᱟᱱᱟ, ᱡᱳᱜᱮᱱᱫᱨᱚ ᱟᱨ ᱥᱩᱡᱤᱛ᱾ ᱢᱟ ᱭᱟ ᱞᱚᱜᱚᱱ, ᱤᱧ ᱵᱞᱚᱜ ᱨᱮ ᱚᱞᱨᱮᱰᱤ ᱞᱟᱹᱭ ᱦᱩᱭ ᱠᱮᱜᱼᱟ᱾ ᱚ, ᱟᱪᱪᱷᱟ, ᱦᱮᱸ, ᱞᱟᱹᱭ ᱦᱩᱭ᱾ ᱞᱟᱹᱭ ᱠᱮᱫᱟᱹᱧ, ᱱᱚᱜᱼᱚᱭ ᱛᱚᱨᱟ ᱡᱳᱜᱮᱱᱫᱨᱚ ᱠᱷᱟᱹᱡᱟᱹᱲᱤ ᱤᱢᱟᱹᱧ ᱠᱟᱱᱟ᱾ ᱢᱩᱲᱤ ᱥᱟᱶ ᱜᱷᱩᱜᱽᱱᱤ ᱩᱛᱩ ᱛᱟᱦᱮᱸ ᱠᱟᱱᱟ, ᱛᱚ ᱚᱱᱟ ᱠᱚ ᱡᱚᱢ ᱵᱟᱲᱟ ᱠᱟᱛᱮ ᱟᱞᱮ ᱰᱮᱢ ᱪᱮᱛᱟᱱ ᱥᱮᱱ ᱫᱟᱬᱟᱱ ᱞᱮ ᱪᱟᱞᱟᱣ ᱟᱠᱟᱱ ᱛᱟᱦᱮᱱᱟ᱾ ᱱᱚᱣᱟ ᱫᱚ ᱦᱩᱭᱩᱜ ᱠᱟᱱᱟ ᱵᱚᱠᱨᱮᱥᱚᱨ ᱰᱮᱢ, ᱟᱨ ᱚᱱᱟ ᱡᱟᱭᱜᱟ ᱫᱚᱠᱚ ᱱᱤᱨ ᱱᱤᱨᱡᱚᱱ ᱢᱮᱱᱛᱮ ᱠᱚ ᱢᱮᱛᱟᱜ ᱠᱟᱱᱟ᱾ ᱛᱚ ᱱᱚᱜᱼᱚ ᱱᱚᱝᱠᱟ ᱟᱞᱮ ᱦᱚᱸ ᱯᱷᱟᱹᱱᱤᱜ ᱛᱟᱦᱮᱱᱟᱞᱮ, ᱢᱟᱥᱛᱤᱜ ᱛᱟᱦᱮᱱᱟᱞᱮ, ᱟᱨ ᱡᱚᱛᱚ ᱜᱟᱛᱮ ᱠᱚ ᱢᱮᱥᱟ ᱠᱟᱛᱮ, ᱪᱮᱫᱟᱜ ᱥᱮ ᱫᱚ ᱠᱚᱞᱮᱡᱽ ᱴᱟᱭᱤᱢ ᱨᱮ ᱤᱧᱟᱹᱜ ᱯᱷᱟᱨᱥᱴ ᱮᱠᱥᱯᱤᱨᱤᱭᱮᱱᱥ ᱠᱟᱱ ᱛᱤᱧᱟᱹ ᱤᱭᱩᱱᱤᱵᱷᱟᱨᱥᱤᱴᱤ ᱨᱮᱱᱟᱜ, ᱡᱮ ᱜᱟᱛᱮ ᱠᱚ ᱥᱟᱞᱟᱜ ᱯᱤᱠᱱᱤᱠ ᱪᱟᱞᱟᱣ ᱨᱮᱱᱟᱜ᱾ ᱛᱚ ᱱᱤᱛᱚᱜ ᱫᱚ ᱫᱟᱠᱟ ᱡᱚᱢ ᱴᱟᱭᱤᱢ ᱦᱩᱭ ᱠᱟᱱ ᱛᱟᱞᱮᱭᱟ, ᱟᱫᱚ ᱫᱟᱠᱟ ᱞᱮ ᱡᱚᱢ ᱮᱫᱟᱞᱮ ᱱᱟᱦᱟᱜ᱾ ᱟᱨ ᱟᱹᱰᱤ ᱠᱤᱪᱷᱩ ᱛᱟᱦᱮᱸ ᱠᱟᱱᱟ, ᱫᱟᱠᱟ, ᱯᱟᱯᱚᱲ, ᱡᱤᱞ ᱠᱚᱢᱟ ᱚᱵᱵᱷᱤᱭᱟᱥᱞᱤ ᱛᱟᱦᱮᱸ ᱠᱟᱱᱟ᱾ ᱱᱤᱞ ᱱᱤᱨᱡᱚᱱ ᱟᱨ ᱵᱟᱝ ᱵᱚᱠᱨᱮᱥᱚᱨ ᱰᱮᱢ ᱠᱷᱚᱱ ᱡᱚᱢ ᱵᱟᱲᱟ ᱠᱟᱛᱮ, ᱟᱫᱚ ᱱᱤᱛᱚᱜ ᱫᱚ ᱵᱚᱠᱨᱮᱥᱚᱨ ᱞᱮ ᱫᱟᱬᱟᱱ ᱞᱮ ᱦᱮᱡ ᱟᱠᱟᱱᱟ᱾ ᱛᱚ ᱚᱸᱰᱮ ᱫᱚ ᱩᱥᱱᱟᱹ ᱯᱨᱚᱥᱚᱵᱚᱱ ᱢᱮᱱᱛᱮ ᱢᱮᱱᱟᱜᱼᱟ, ᱡᱟᱦᱟᱸ ᱫᱚ ᱫᱟᱜ ᱦᱮᱰᱮᱡᱚᱜᱼᱟ᱾ ᱛᱚ ᱚᱸᱰᱮ ᱜᱮᱞᱮ ᱦᱮᱡ ᱟᱠᱟᱱᱟ᱾ ᱟᱨ ᱫᱟᱫᱟ ᱛᱟᱠᱚ, ᱵᱤᱴᱤ ᱛᱟᱠᱚ, ᱩᱱᱠᱩ ᱡᱚᱛᱚ ᱠᱚ ᱡᱟᱹᱯᱤᱫ ᱟᱠᱟᱫ ᱛᱟᱦᱮᱱᱟ᱾ ᱟᱨ ᱚᱱᱟᱜᱮ, ᱟᱨ ᱱᱤᱛᱚᱜ ᱱᱟᱦᱟᱜ ᱞᱮ ᱥᱮᱴᱮᱨ ᱮᱱᱟᱞᱮ ᱚᱱᱟ ᱡᱟᱭᱜᱟ ᱛᱮ᱾ ᱛᱚ ᱴᱷᱤᱠ ᱜᱮᱭᱟ, ᱢᱟᱲᱟᱝ ᱥᱮᱫ᱾ ᱦᱟᱱᱮ ᱜᱚᱨᱚᱢᱡᱚᱞ ᱜᱷᱟᱴ᱾ ᱦᱮᱸ, ᱚᱠᱟᱨᱮ ᱚᱞ ᱠᱟᱱᱟ? ᱦᱟᱱᱮ, ᱦᱟᱱᱮ᱾ ᱵᱟᱵᱟ ᱨᱮ, ᱴᱤᱠᱤᱴ! ᱚᱱᱟ ᱵᱷᱤᱛᱤᱨ ᱵᱚᱞᱚ ᱞᱟᱹᱜᱤᱫ ᱴᱤᱠᱤᱴ ᱞᱟᱜᱟᱜ ᱠᱟᱱ ᱛᱟᱦᱮᱱᱟ᱾ ᱴᱤᱠᱤᱴ ᱯᱟᱨ ᱦᱮᱰ ᱫᱚ 5 ᱨᱩᱯᱤᱥ ᱛᱟᱦᱮᱸ ᱠᱟᱱᱟ, 5 ᱴᱟᱠᱟ᱾ ᱛᱚ ᱱᱚᱝᱠᱟ ᱟᱞᱮ ᱜᱟᱛᱮ ᱜᱟᱛᱮ ᱞᱮ ᱪᱟᱞᱟᱜ ᱠᱟᱱᱟᱞᱮ᱾ ᱟᱨ ᱧᱮᱞ ᱛᱟᱵᱚᱱ ᱯᱮ ᱢᱟᱲᱟᱝ ᱥᱮᱱ ᱵᱷᱤᱰᱤᱭᱳ᱾ ᱴᱷᱤᱞᱟᱹ ᱫᱤᱞᱮ, ᱥᱚᱨᱤ᱾ ᱮᱭ ᱦᱟᱯᱮ! ᱚᱱᱟ ᱥᱟᱛᱮᱧᱚᱜ ᱠᱟᱱᱟ ᱱᱚᱣᱟ ᱫᱟᱜ ᱫᱚ᱾ ᱵᱟᱝ ᱞᱚᱞᱚᱭᱟ ᱠᱚ ᱮᱠᱷᱚᱱ᱾ ᱯᱨᱟᱱᱟᱭᱟᱢ᱾ ᱱᱚᱝᱠᱟ᱾ ᱱᱚᱜᱼᱚᱭ ᱯᱮ ᱜᱟᱛᱮ ᱠᱚ ᱧᱮᱞ ᱫᱟᱲᱮᱭᱟᱜ ᱠᱟᱱᱟ, ᱱᱚᱣᱟ ᱫᱟᱜ ᱠᱷᱚᱱ ᱪᱮᱫ ᱞᱮᱠᱟ ᱵᱷᱟᱯ ᱦᱤᱡᱩᱜ ᱠᱟᱱᱟ᱾ ᱟᱨ ᱱᱚᱣᱟ ᱡᱩᱫᱤ ᱡᱟᱦᱟᱸᱭ ᱠᱷᱟᱸᱡᱚᱜ ᱠᱷᱟᱱᱮ, ᱯᱩᱴᱩᱨ ᱠᱟᱛᱮ ᱩᱰᱩᱠᱚᱜᱼᱟ ᱥᱤᱢ ᱞᱮᱠᱟ᱾ ᱮᱠᱫᱚᱢ᱾ ᱪᱮᱫ ᱞᱮᱠᱟ, ᱥᱚᱛᱤ, ᱱᱚᱣᱟ ᱫᱚ ᱵᱟᱹᱧ ᱧᱮᱞ ᱠᱟᱫᱟ ᱱᱚᱝᱠᱟ ᱵᱷᱟᱯ ᱫᱚ᱾ ᱟᱹᱰᱤ ᱢᱟᱨᱟᱝ ᱛᱮ, ᱟᱹᱰᱤ ᱢᱟᱨᱟᱝ ᱛᱮ, ᱦᱮᱸ? ᱵᱷᱤᱰᱤᱭᱳ᱾ ᱪᱮᱫ ᱠᱟᱱᱟ ᱱᱚᱣᱟ ᱫᱚ? ᱪᱮᱫ ᱠᱟᱱᱟ ᱭᱟ? ᱱᱚᱰᱮ ᱠᱷᱚᱱ ᱜᱮ ᱫᱟᱜ ᱦᱮᱰᱮᱡᱚᱜ ᱠᱟᱱᱟ᱾ ᱞᱮᱭᱟᱨ ᱵᱟᱝ ᱠᱚ ᱯᱟᱲᱦᱟᱣᱟ? ᱞᱮᱭᱟᱨ ᱛᱟᱦᱮᱱ ᱠᱟᱱᱟ᱾ ᱮᱭ, ᱚᱱᱟ ᱯᱷᱳᱱ ᱦᱟᱱᱛᱮ ᱫᱚᱦᱚᱭ ᱢᱮ᱾ ᱢᱟᱥᱮ ᱚᱸᱰᱮ ᱪᱮᱫ ᱞᱮᱠᱟ ᱦᱮᱰᱮᱡᱚᱜ ᱠᱟᱱᱟ? ᱢᱟ, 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 ᱢᱟ᱾ ᱚᱠᱟᱨᱮ ᱫᱟᱜ ᱦᱮᱰᱮᱡᱚᱜ ᱠᱟᱱ ᱛᱟᱦᱮᱱᱟ, ᱚᱸᱰᱮ ᱠᱷᱚᱱ ᱧᱮᱞ ᱵᱟᱲᱟ ᱠᱟᱛᱮ ᱱᱤᱛᱚᱜ ᱫᱚ ᱨᱩᱣᱟᱹᱲ ᱦᱩᱭᱩᱜ ᱠᱟᱱᱟ᱾ ᱟᱨ ᱱᱤᱛᱚᱜ ᱟᱨᱚ ᱴᱟᱭᱤᱢ ᱦᱚᱸ ᱵᱟᱡᱟᱣ ᱠᱟᱱ ᱛᱟᱦᱮᱱᱟ 5:30᱾ ᱛᱚ ᱟᱨᱚ ᱞᱚᱜᱚᱱ ᱦᱚᱸ ᱥᱮᱴᱮᱨ ᱦᱩᱭᱩᱜᱼᱟ᱾ ᱟᱨ ᱚᱸᱰᱮ ᱦᱚᱸ ᱫᱚᱠᱟᱱ ᱠᱚ ᱛᱟᱦᱮᱸ ᱠᱟᱱᱟ ᱟᱹᱰᱤ ᱜᱟᱱ ᱜᱮ, ᱟᱹᱰᱤ ᱠᱤᱪᱷᱩ ᱜᱮ ᱧᱟᱢᱚᱜ ᱠᱟᱱ ᱛᱟᱦᱮᱱᱟ᱾ ᱟᱨ ᱱᱚᱜᱼᱚ ᱱᱚᱝᱠᱟ ᱛᱟᱲᱟᱢ ᱵᱟᱲᱟ ᱦᱩᱭᱩᱜ ᱠᱟᱱᱟ ᱢᱚᱫᱷᱩ ᱥᱟᱞᱟᱜ, ᱟᱹᱰᱤ ᱵᱮᱥ ᱵᱩᱡᱷᱟᱹᱜ ᱠᱟᱱ ᱛᱟᱦᱮᱱᱟ᱾ ᱵᱟᱭᱟᱨ ᱵᱷᱳᱨ ᱜᱮ ᱡᱷᱟᱹᱞ ᱫᱮᱨᱮᱧ, ᱰᱟᱺᱜᱩᱣᱟᱹ ᱵᱷᱳᱨ ᱜᱮ ᱮᱱᱮᱡ ᱥᱮᱨᱮᱧ᱾ ᱵᱟᱭᱟᱨ ᱵᱷᱳᱨ ᱜᱮ ᱡᱷᱟᱹᱞ ᱫᱮᱨᱮᱧ, ᱰᱟᱺᱜᱩᱣᱟᱹ ᱵᱷᱳᱨ ᱜᱮ ᱮᱱᱮᱡ ᱥᱮᱨᱮᱧ᱾ ᱰᱟᱺᱜᱩᱣᱟᱹ ᱠᱚᱲᱟ ᱠᱚ ᱵᱷᱳᱨ ᱜᱮ ᱮᱱᱮᱡ ᱥᱮᱨᱮᱧ ᱦᱚᱸ ᱡᱳᱨ ᱜᱮ᱾ ᱯᱤᱭᱳᱨ ᱰᱟᱺᱜᱩᱣᱟᱹ ᱠᱚᱲᱟ ᱠᱚ ᱵᱷᱳᱨ ᱜᱮ ᱮᱱᱮᱡ ᱥᱮᱨᱮᱧ ᱦᱚᱸ ᱡᱳᱨ ᱜᱮ᱾ ᱟᱥᱟ ᱦᱚᱸ ᱯᱩᱨᱟᱹᱜᱼᱟ ᱟᱢᱟᱜ ᱤᱧᱟᱹᱜ ᱫᱩᱞᱟᱹᱲ ᱥᱟᱹᱨᱤ ᱢᱟᱲᱟᱝ ᱪᱟᱞᱟᱜᱼᱟ᱾ ᱱᱚᱰᱮ ᱦᱩᱰᱩᱨ ᱵᱤᱡᱽᱞᱤ ᱱᱚᱭ ᱵᱟᱹᱱᱰᱩ ᱢᱟᱥᱮ ᱫᱟᱨᱟᱭ ᱠᱟᱱ ᱫᱚ᱾ ᱚᱠᱛᱚ ᱪᱚᱯᱚᱞ ᱪᱚᱯᱚᱞ ᱱᱟ ᱨᱩᱯᱮ ᱵᱟᱹᱜᱤ ᱟᱠᱟᱱᱟ᱾ ᱚᱠᱛᱚ ᱪᱚᱯᱚᱞ ᱪᱚᱯᱚᱞ ᱱᱟ ᱨᱩᱯᱮ ᱵᱟᱹᱜᱤ ᱟᱢᱟᱱᱟ᱾ ᱤᱝᱨᱟᱡᱤ 2023 ᱨᱮᱱᱟᱜ ᱟᱞᱮᱭᱟᱜ ᱱᱚᱜᱼᱚᱭ ᱯᱟᱹᱴᱷᱩᱣᱟᱹ ᱠᱚᱣᱟᱜ ᱯᱤᱠᱱᱤᱠ ᱴᱩᱨ ᱱᱚᱜᱼᱚᱭ ᱱᱤᱝᱠᱟᱹ ᱜᱮ ᱛᱟᱦᱮᱸ ᱠᱟᱱᱟ᱾ ᱟᱨ ᱪᱮᱫ ᱟᱞᱮᱭᱟᱜ ᱱᱚᱣᱟ ᱯᱤᱠᱱᱤᱠ ᱴᱩᱨ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱱᱚᱣᱟ ᱡᱟᱦᱟᱸ ᱡᱟᱭᱜᱟ ᱨᱮ ᱪᱟᱞᱟᱣ ᱞᱮᱱᱟᱞᱮ ᱟᱨ ᱚᱱᱟ ᱡᱟᱭᱜᱟ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ᱾ ᱟᱨ ᱟᱞᱮᱭᱟᱜ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱚᱵᱚᱥᱥᱳᱭ ᱞᱟᱭᱤᱠ ᱛᱟᱵᱚᱱ ᱯᱮ᱾ ᱟᱨ ᱤᱧ ᱟᱹᱰᱤ ᱫᱤᱱ ᱯᱚᱨ ᱟᱯᱮ ᱠᱚ ᱥᱟᱞᱟᱜ ᱧᱟᱯᱟᱢ ᱠᱟᱱᱟ, ᱛᱚ ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱚ ᱴᱷᱤᱠ ᱜᱮᱭᱟ, ᱱᱚᱣᱟ ᱵᱞᱚᱜ ᱵᱷᱤᱰᱤᱭᱳ ᱫᱚ ᱱᱚᱝᱠᱟ ᱜᱮ ᱛᱟᱦᱮᱱᱟ᱾ ᱟᱨ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ᱾